ᱠᱤᱥᱟᱹᱨᱤ ᱫᱚ ᱟᱢᱟᱜ ᱜᱮ ᱞᱚ ᱛᱚᱨᱚᱡ ᱠᱟᱱᱟ, ᱟᱫᱚ ᱟᱢᱟᱜ ᱠᱟᱱ ᱜᱮᱭᱟ? ᱦᱮᱸ, ᱤᱧᱟᱹᱜ ᱠᱟᱱ ᱜᱮᱭᱟ᱾ ᱦᱚᱞᱟ ᱚᱱᱟ ᱫᱚ ᱠᱩᱨᱩᱢᱩᱴᱩ ᱠᱟᱛᱮ᱾ ᱯᱟᱹᱦᱞᱤ ᱵᱟᱨ ᱟᱢᱟᱜ ᱜᱷᱚᱴᱱᱟ ᱫᱚ ᱦᱩᱭᱩᱜ ᱠᱟᱱᱟ ᱥᱮ ᱟᱢᱟᱜ ᱜᱷᱚᱴᱱᱟ ᱟᱨᱦᱚᱸ ᱱᱚᱣᱟ ᱠᱚ ᱢᱩᱫᱽᱨᱮ ᱡᱟᱦᱟᱸᱴᱟᱜ ᱦᱩᱭ ᱞᱟᱜᱟᱣ? ᱤᱧᱟᱹᱜ ᱜᱷᱚᱴᱱᱟ ᱫᱚ ᱯᱟᱹᱦᱞᱤ ᱵᱟᱨ ᱦᱩᱭᱩᱜ ᱠᱟᱱᱟ᱾ ᱱᱚᱣᱟ ᱫᱚ ᱮᱛᱚᱦᱚᱵ ᱫᱚ ᱱᱚᱰᱮ ᱫᱚ ᱢᱤᱫ ᱧᱤᱫᱟᱹ ᱨᱮ ᱫᱮᱥ ᱫᱩᱱᱤᱭᱟᱹ ᱠᱚ ᱞᱟᱹᱲᱦᱟᱹᱭ ᱠᱟᱱᱟ, ᱢᱮᱱᱠᱷᱟᱱ ᱞᱟᱹᱲᱦᱟᱹᱭ ᱡᱷᱟᱜᱽᱲᱟ ᱠᱟᱛᱮ ᱫᱚ ᱠᱳᱭ ᱥᱚᱢᱟᱫᱷᱟᱱ ᱵᱟᱹᱱᱩᱜᱼᱟ᱾ ᱡᱤᱱᱫᱮᱜᱤ ᱨᱮᱭᱟᱜ ᱥᱚᱯᱷᱚᱨ ᱟᱹᱰᱤ ᱞᱟᱢᱵᱟ ᱜᱮᱭᱟ᱾ ᱟᱨ ᱱᱚᱣᱟ ᱫᱷᱟᱹᱨᱛᱤ ᱨᱮ ᱢᱤᱫ ᱛᱟᱦᱮᱸ ᱦᱚᱸ ᱵᱟᱵᱚ ᱛᱟᱦᱮᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱠᱟᱱᱟ ᱱᱚᱰᱮ ᱪᱟᱱᱥᱟᱹᱨ ᱢᱟᱹᱣᱡᱟᱹ ᱨᱮ, ᱡᱟᱦᱟᱸ ᱫᱚ ᱵᱟᱜᱽᱢᱟᱨᱟ ᱯᱚᱧᱪᱟᱭᱮᱛ ᱯᱟᱲᱟᱜ ᱠᱟᱱᱟ ᱟᱨ ᱵᱳᱣᱟᱨᱤᱡᱳᱨ ᱛᱷᱟᱱᱟ ᱪᱷᱮᱛᱨᱚ ᱚᱱᱛᱚᱨᱜᱚᱛ ᱨᱮ, ᱜᱚᱰᱰᱟ ᱡᱮᱞᱟ, ᱡᱷᱟᱲᱠᱷᱚᱸᱰ᱾ ᱟᱨ ᱱᱚᱰᱮ ᱜᱤᱧ ᱦᱮᱡ ᱠᱟᱱᱟ, ᱟᱨ ᱱᱚᱰᱮ ᱢᱤᱫᱴᱟᱝ ᱚᱱᱠᱟᱱᱟᱜ ᱜᱮ ᱥᱚᱢᱚᱥᱥᱟ ᱦᱩᱭ ᱠᱟᱱᱟ, ᱡᱟᱦᱟᱸ ᱥᱚᱢᱚᱥᱥᱟ ᱫᱚ ᱱᱚᱰᱮ ᱵᱟᱹᱭᱦᱟᱹᱲ ᱨᱮ ᱱᱚᱣᱟ ᱜᱷᱚᱴᱱᱟ ᱜᱷᱚᱴᱟᱣ ᱠᱟᱱᱟ᱾ ᱟᱨ ᱚᱱᱟ ᱜᱷᱚᱴᱱᱟ ᱵᱟᱨᱮ ᱛᱮᱜᱮ ᱟᱯᱮ ᱧᱮᱞ ᱦᱚᱪᱚ ᱯᱮᱭᱟ, ᱡᱟᱦᱟᱸ ᱱᱚᱰᱮ ᱜᱷᱚᱴᱱᱟ ᱜᱷᱚᱴᱟᱣ ᱠᱟᱱᱟ᱾ ᱟᱹᱰᱤ ᱫᱩᱠᱷᱚᱫ ᱜᱷᱚᱴᱱᱟ ᱜᱷᱚᱴᱟᱣ ᱠᱟᱱᱟ, ᱡᱟᱦᱟᱸ ᱫᱚ ᱟᱵᱚ ᱱᱤᱛᱚᱜ ᱱᱚᱣᱟ ᱱᱤᱭᱟᱹ ᱠᱚ ᱚᱠᱛᱚ ᱨᱮ, ᱱᱚᱣᱟ ᱚᱠᱛᱚ ᱨᱮᱫᱚ ᱱᱚᱣᱟ ᱨᱟᱵᱤ ᱨᱮᱭᱟᱜ ᱥᱤᱡᱚᱱ ᱠᱟᱱᱟ, ᱟᱨ ᱱᱤᱛᱚᱜ ᱟᱹᱰᱤ ᱟᱸᱴ ᱱᱚᱣᱟ ᱵᱷᱤᱲ ᱨᱮ ᱢᱮᱱᱟᱜ ᱠᱚᱣᱟ ᱪᱟᱥᱟᱵᱟᱥᱟ ᱦᱚᱲ ᱠᱚ, ᱡᱟᱦᱟᱸ ᱱᱤᱛᱚᱜ ᱫᱚ ᱨᱟᱵᱤ ᱠᱚ ᱥᱟᱢᱴᱟᱣᱮᱫ ᱠᱟᱱᱟ, ᱡᱟᱦᱟᱸ ᱨᱟᱵᱤ ᱨᱮ ᱦᱩᱭᱩᱜ ᱠᱟᱱᱟ ᱠᱤᱥᱟᱹᱨᱤ, ᱢᱟᱹᱥᱨᱤ, ᱡᱟᱣ ᱜᱩᱦᱩᱢ ᱥᱮ ᱵᱩᱴ ᱢᱟᱹᱥᱨᱤ ᱠᱤᱥᱟᱹᱨᱤ, ᱱᱚᱣᱟ ᱠᱚ ᱦᱩᱭᱩᱜ ᱠᱟᱱᱟ᱾ ᱟᱨ ᱱᱚᱣᱟ ᱠᱚ ᱱᱤᱛᱚᱜ ᱫᱚ ᱵᱤᱞᱤ ᱥᱟᱹᱛ ᱟᱠᱟᱱᱟ, ᱟᱨ ᱱᱚᱣᱟ ᱥᱟᱢᱴᱟᱣ ᱨᱮ ᱟᱹᱰᱤ ᱟᱸᱴ ᱱᱤᱛᱚᱜ ᱦᱚᱲ ᱠᱚ ᱪᱷᱩᱴᱟᱹᱣ ᱟᱠᱟᱱᱟ᱾ ᱟᱨ ᱚᱱᱟ ᱪᱟᱥᱟᱵᱟᱥᱟ ᱨᱮᱜᱮ ᱢᱤᱫᱴᱟᱝ ᱟᱹᱰᱤ ᱢᱟᱨᱟᱝ ᱜᱷᱚᱴᱱᱟ ᱜᱷᱚᱴᱟᱣ ᱠᱟᱱᱟ, ᱡᱟᱦᱟᱸ ᱫᱚ ᱱᱤᱛᱚᱜ ᱱᱚᱣᱟ ᱵᱟᱹᱭᱦᱟᱹᱲ ᱨᱮ, ᱡᱟᱦᱟᱸ ᱱᱤᱛᱚᱜ ᱥᱚᱢᱚᱭ ᱨᱮ ᱵᱟᱹᱭᱦᱟᱹᱲ ᱨᱮᱜᱮ ᱡᱟᱦᱟᱸ ᱴᱷᱮᱡ ᱜᱮ ᱟᱵᱚ ᱪᱟᱥᱟᱵᱟᱥᱟ ᱚᱸᱰᱮ ᱜᱮᱠᱚ ᱥᱟᱢᱴᱟᱣᱮᱫ ᱠᱟᱱᱟ, ᱟᱨ ᱥᱟᱢᱴᱟᱣ ᱯᱩᱸᱡᱤ ᱠᱟᱛᱮ ᱚᱸᱰᱮ ᱜᱮᱠᱚ ᱜᱟᱹᱰᱤ ᱤᱫᱤ ᱠᱟᱛᱮ ᱠᱚ ᱢᱟᱸᱰᱟᱭᱮᱫ ᱠᱟᱱᱟ ᱱᱤᱛᱟᱜ ᱥᱚᱢᱚᱭ ᱨᱮ᱾ ᱟᱫᱚ ᱚᱱᱠᱟ ᱜᱮ ᱱᱚᱣᱟ ᱡᱟᱭᱜᱟ ᱨᱮ ᱤᱧ ᱦᱮᱡ ᱥᱮᱴᱮᱨ ᱟᱠᱟᱱᱟ᱾ ᱱᱚᱣᱟ ᱡᱟᱭᱜᱟ ᱨᱮ ᱚᱱᱠᱟ ᱜᱮ ᱠᱤᱥᱟᱹᱨᱤ ᱢᱟᱹᱥᱨᱤ ᱡᱟᱦᱟᱸ ᱠᱚ ᱥᱟᱢᱴᱟᱣ ᱠᱟᱛᱮ ᱠᱚ ᱯᱩᱸᱡᱤ ᱟᱠᱟᱫ ᱛᱟᱦᱮᱱᱟ ᱢᱟᱸᱰᱟᱭ ᱞᱟᱹᱜᱤᱫ, ᱟᱫᱚ ᱚᱸᱰᱮ ᱜᱮ ᱱᱚᱣᱟ ᱜᱷᱚᱴᱱᱟ ᱜᱷᱚᱴᱟᱣ ᱠᱟᱱᱟ᱾ ᱟᱫᱚ ᱚᱱᱟ ᱜᱮ ᱫᱮᱞᱟᱧ ᱧᱮᱞ ᱦᱚᱪᱚ ᱯᱮᱭᱟ ᱪᱮᱫ ᱜᱷᱚᱴᱱᱟ ᱜᱷᱚᱴᱟᱣ ᱠᱟᱱᱟ᱾ ᱟᱫᱚ ᱱᱚᱜᱼᱚᱭ ᱯᱮ ᱧᱮᱞᱮᱫ ᱠᱟᱱ ᱱᱚᱜᱼᱚᱭ ᱥᱚᱢᱚᱥᱥᱟ ᱱᱚᱰᱮ, ᱱᱚᱜᱼᱚᱭ ᱱᱚᱰᱮ ᱫᱚ ᱚᱱᱟ ᱠᱤᱥᱟᱹᱨᱤ ᱠᱚ ᱥᱟᱢᱴᱟᱣ ᱯᱩᱸᱡᱤ ᱟᱠᱟᱫ ᱛᱟᱦᱮᱱᱟ, ᱡᱟᱦᱟᱸ ᱫᱚ ᱱᱚᱰᱮ ᱠᱚ ᱢᱟᱸᱰᱟᱭᱟ ᱢᱮᱱᱛᱮ ᱠᱚ ᱥᱟᱢᱴᱟᱣ ᱯᱩᱸᱡᱤ ᱟᱠᱟᱫ ᱛᱟᱦᱮᱱᱟ᱾ ᱟᱨ ᱛᱤᱦᱤᱧ ᱧᱤᱫᱟᱹᱣᱟᱜ ᱱᱚᱣᱟ ᱜᱷᱚᱴᱱᱟ ᱠᱟᱱᱟ, ᱡᱟᱦᱟᱸ ᱞᱟᱹᱭ ᱦᱤᱥᱟᱹᱵ ᱛᱮ ᱵᱟᱰᱟᱭᱚᱜ ᱠᱟᱱᱟ ᱡᱮ ᱱᱚᱰᱮ ᱱᱚᱣᱟ ᱠᱤᱥᱟᱹᱨᱤ ᱡᱟᱦᱟᱸ ᱱᱚᱜᱼᱚᱭ ᱠᱚ ᱞᱚ ᱠᱟᱛᱮ ᱛᱚᱨᱚᱡ ᱟᱠᱟᱱᱟ, ᱱᱚᱜᱼᱚᱭ ᱱᱚᱰᱮ ᱠᱚ ᱯᱩᱸᱡᱤ ᱟᱠᱟᱫ ᱛᱟᱦᱮᱱᱟ᱾ ᱟᱨ ᱱᱚᱣᱟ ᱟᱨ ᱚᱠᱚᱭ ᱪᱚ ᱚᱠᱚᱭ ᱵᱟᱫᱢᱟᱥ ᱪᱚ ᱱᱚᱣᱟ ᱜᱷᱚᱴᱱᱟ ᱠᱚ ᱜᱷᱟᱴᱟᱣ ᱠᱮᱫᱟ, ᱡᱟᱦᱟᱸ ᱱᱚᱰᱮ ᱠᱚ ᱡᱮᱨᱮᱫ ᱟᱠᱟᱣᱫᱟ᱾ ᱟᱨ ᱡᱮᱨᱮᱫ ᱠᱟᱛᱮ ᱱᱚᱣᱟ ᱫᱚ ᱯᱩᱨᱟᱹ ᱞᱚ ᱛᱚᱨᱚᱡ ᱮᱱᱟ, ᱱᱚᱣᱟ ᱪᱟᱵᱟᱭᱮᱱ ᱛᱟᱠᱚᱣᱟ᱾ ᱟᱫᱚ ᱡᱟᱦᱟᱸᱭᱟᱜ ᱵᱟᱲᱟᱭ ᱞᱟᱹᱜᱤᱫ ᱤᱧ ᱠᱩᱨᱩᱢᱩᱴᱩᱭᱟ, ᱱᱚᱣᱟ ᱚᱠᱚᱭᱟᱜ ᱤᱭᱟᱹ ᱜᱷᱟᱴᱟᱣ ᱠᱟᱱᱟ, ᱡᱟᱦᱟᱸ ᱫᱚ ᱢᱤᱫ ᱠᱷᱚᱵᱚᱨ ᱞᱮᱠᱟᱛᱮ ᱥᱮ ᱡᱟᱦᱟᱸᱭ ᱱᱚᱰᱮᱱ ᱠᱚᱣᱟᱜ ᱞᱟᱹᱭ ᱞᱮᱠᱟᱛᱮᱧ ᱵᱟᱲᱟᱭ ᱧᱟᱢ ᱠᱟᱫᱟ, ᱵᱟᱝ ᱡᱟᱦᱟᱸ ᱫᱚ ᱱᱚᱣᱟ ᱚᱠᱚᱭᱟᱜ ᱠᱤᱥᱟᱹᱨᱤ ᱛᱟᱦᱮᱸ ᱠᱟᱱᱟ, ᱚᱱᱟ ᱫᱚ ᱥᱤᱵᱞᱟᱞ ᱴᱩᱰᱩᱣᱟᱜ ᱛᱟᱦᱮᱸ ᱠᱟᱱᱟ᱾ ᱟᱫᱚ ᱥᱤᱵᱞᱟᱞ ᱴᱩᱰᱩ ᱥᱟᱶ ᱱᱚᱣᱟ ᱧᱟᱯᱟᱢ ᱦᱚᱪᱚ ᱵᱚᱱᱟᱧ, ᱜᱟᱞᱢᱟᱨᱟᱣ ᱦᱚᱪᱚ ᱵᱚᱱᱟ, ᱱᱚᱣᱟ ᱟᱹᱠᱷᱤᱨ ᱜᱷᱚᱴᱱᱟ ᱪᱤᱠᱟᱛᱮ ᱜᱷᱟᱴᱟᱣᱱᱟ ᱟᱨ ᱱᱚᱣᱟ ᱨᱮᱭᱟᱜ, ᱱᱚᱣᱟ ᱜᱷᱚᱴᱱᱟ ᱚᱠᱚᱭ ᱦᱚᱛᱮᱛᱮ ᱦᱩᱭᱱᱟ ᱟᱨ ᱱᱚᱣᱟ ᱚᱠᱚᱭ ᱠᱚ ᱱᱚᱣᱟ ᱜᱷᱚᱴᱱᱟ ᱠᱚ ᱜᱷᱟᱴᱟᱣ ᱫᱟᱲᱮᱭᱟᱜᱼᱟ ᱢᱮᱱᱛᱮ᱾ ᱛᱚᱵᱮ ᱱᱚᱣᱟ ᱨᱮ ᱞᱟᱹᱜᱤᱫ ᱛᱤᱨᱮ ᱜᱷᱚᱴᱱᱟ ᱜᱷᱟᱴᱟᱣᱱᱟ ᱟᱨ ᱪᱮᱫ ᱞᱮᱠᱟᱛᱮ ᱜᱷᱚᱴᱱᱟ ᱜᱷᱟᱴᱟᱣᱱᱟ, ᱚᱱᱟ ᱠᱚ ᱵᱟᱨᱮ ᱛᱮᱜᱮ ᱱᱟᱦᱟᱜ ᱩᱱᱤ ᱥᱤᱵᱞᱟᱞ ᱴᱩᱰᱩ ᱴᱷᱮᱡ ᱪᱟᱞᱟᱣ ᱠᱟᱛᱮ ᱤᱧ ᱧᱟᱯᱟᱢ ᱠᱟᱛᱮ ᱩᱱᱤ ᱥᱟᱶ ᱧᱟᱯᱟᱢ ᱦᱚᱪᱚ ᱵᱚᱱᱟ ᱟᱨ ᱩᱱᱤ ᱴᱷᱮᱡ ᱠᱷᱚᱡ ᱜᱮ ᱵᱤᱥᱮᱥ ᱵᱟᱰᱟᱭ ᱞᱟᱹᱜᱤᱫ ᱠᱩᱨᱩᱢᱩᱴᱩᱧ ᱞᱟᱜᱟᱣᱟ᱾ ᱟᱨ ᱟᱹᱠᱷᱤᱨ ᱱᱚᱣᱟ ᱨᱮᱭᱟᱜ ᱨᱤᱡᱚᱱ ᱪᱮᱫ ᱦᱩᱭᱩᱜ ᱠᱟᱱᱟ ᱟᱨ ᱱᱚᱣᱟ ᱨᱮᱭᱟᱜ ᱯᱨᱚᱛᱤᱠᱨᱤᱭᱟ ᱛᱟᱭᱚᱢ ᱛᱮ ᱪᱮᱫ ᱦᱩᱭᱩᱜᱼᱟ ᱥᱮ ᱪᱮᱫ ᱞᱮᱠᱟ ᱱᱚᱣᱟ ᱨᱮᱭᱟᱜ ᱥᱚᱢᱟᱫᱷᱟᱱ ᱦᱩᱭᱩᱜᱼᱟ ᱥᱮ ᱱᱚᱣᱟ ᱪᱮᱫ ᱞᱮᱠᱟ ᱞᱟᱦᱟ ᱥᱮᱭᱟᱜ ᱯᱨᱚᱠᱨᱤᱭᱟ ᱦᱩᱭᱩᱜᱼᱟ, ᱞᱟᱦᱟ ᱱᱚᱣᱟ ᱵᱟᱠᱷᱨᱟ ᱛᱮ ᱱᱩᱭ ᱪᱮᱫ ᱠᱚ ᱠᱟᱫᱚᱢᱮ ᱩᱴᱷᱟᱣ ᱮᱫᱟ ᱥᱮ ᱪᱮᱫ ᱠᱚᱭ ᱪᱤᱠᱟᱭᱮᱫᱟ, ᱚᱱᱟ ᱠᱚ ᱵᱟᱨᱮᱛᱮ ᱚᱲᱮ ᱚᱲᱯᱟᱜ ᱟᱵᱚ ᱵᱚᱱ ᱵᱟᱲᱟᱭᱟ᱾ ᱛᱚᱵᱮ ᱫᱮᱞᱟ, ᱱᱤᱛᱚᱜ ᱩᱱᱤ ᱥᱤᱵᱞᱟᱞ ᱴᱩᱰᱩ ᱴᱷᱮᱡ ᱤᱧ ᱧᱟᱯᱟᱢ ᱦᱚᱪᱚ ᱵᱚᱱᱟ ᱟᱨ ᱩᱱᱤ ᱴᱷᱮᱡ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚ ᱱᱚᱜᱼᱚᱭ ᱱᱚᱰᱮᱧ ᱦᱮᱡ ᱥᱮᱴᱮᱨᱮᱱ ᱛᱟᱵᱚᱱᱟ, ᱡᱟᱦᱟᱸ ᱫᱚ ᱱᱚᱰᱮ ᱥᱤᱵᱞᱟᱞ ᱴᱩᱰᱩ ᱢᱮᱱᱟᱭᱟ, ᱥᱟᱢᱱᱮ ᱨᱮᱯᱮ ᱧᱮᱞᱮ ᱠᱟᱱᱟ, ᱟᱨ ᱱᱩᱭ ᱴᱷᱮᱡ ᱜᱤᱧ ᱦᱮᱡ ᱥᱮᱴᱮᱨ ᱠᱟᱱᱟ᱾ ᱟᱨ ᱡᱟᱦᱟᱸ ᱱᱟᱦᱟᱜ ᱚᱱᱟ ᱠᱚ ᱜᱷᱚᱴᱱᱟ ᱵᱟᱨᱮᱛᱮ ᱱᱩᱭ ᱴᱷᱮᱡ ᱜᱮ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚ ᱢᱟᱨᱟᱢᱵᱟ, ᱡᱚᱦᱟᱨ ᱜᱮ᱾ ᱡᱚᱦᱟᱨ, ᱡᱚᱦᱟᱨ᱾ ᱡᱚᱛᱚ ᱠᱷᱚᱡ ᱞᱟᱦᱟᱨᱮ ᱟᱢᱟᱜ ᱯᱚᱨᱤᱪᱚᱭ ᱮᱢ ᱞᱮᱠᱷᱟᱡ ᱢᱟᱨᱟᱢᱵᱟ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱥᱤᱵᱞᱟᱞ ᱴᱩᱰᱩ, ᱟᱛᱳ ᱪᱟᱱᱥᱟᱹᱨ᱾ ᱟᱨ ᱟᱢᱟᱜ ᱤᱭᱩᱴᱩᱵᱽ ᱢᱟᱫᱽᱫᱷᱚᱢ ᱛᱮ ᱛᱷᱚᱲᱟ ᱫᱩᱠᱷᱚᱫ ᱜᱷᱚᱴᱱᱟ ᱟᱢᱤᱧ ᱞᱟᱹᱭ ᱥᱚᱫᱚᱨᱟᱢ ᱠᱟᱱᱟ᱾ ᱟᱪᱪᱷᱟ, ᱢᱟᱨᱟᱢᱵᱟ, ᱡᱟᱦᱟᱸ ᱫᱚ ᱱᱤᱛᱚᱜ ᱤᱧ ᱪᱟᱞᱟᱣ ᱠᱟᱛᱮ ᱧᱮᱞ ᱮᱱᱟ, ᱪᱮᱫ ᱧᱮᱞ, ᱚᱱᱟ ᱥᱚᱰᱚᱜ ᱟᱲᱮ ᱧᱚᱜ ᱥᱮᱫ ᱨᱮ, ᱚᱱᱛᱮ ᱨᱮ ᱠᱤᱥᱟᱹᱨᱤ ᱡᱟᱦᱟᱸ ᱠᱚ ᱞᱚ ᱛᱚᱨᱚᱡ ᱟᱠᱟᱱᱟᱧ ᱧᱟᱢ ᱠᱮᱫᱟ᱾ ᱟᱨ ᱚᱱᱟ ᱠᱚᱧ ᱧᱮᱞ ᱵᱟᱲᱟ ᱠᱮᱫᱟ, ᱡᱟᱦᱟᱸ ᱫᱤᱥᱚᱢ ᱦᱚᱲ ᱠᱚᱧ ᱩᱫᱩᱜ ᱵᱟᱲᱟᱣᱟᱫ ᱠᱚᱣᱟ, ᱧᱮᱞ ᱠᱮᱫᱟ ᱠᱚ᱾ ᱟᱨ ᱡᱟᱦᱟᱸ ᱚᱸᱰᱮᱱᱟᱜ ᱠᱩᱞᱤ ᱵᱟᱲᱟ ᱠᱮᱫ ᱠᱚᱣᱟᱧ ᱟᱨ ᱠᱩᱞᱤ ᱠᱟᱛᱮᱧ ᱵᱟᱲᱟᱭ ᱧᱟᱢ ᱠᱮᱫᱟ, ᱡᱟᱦᱟᱸ ᱫᱚ ᱚᱱᱟ ᱠᱤᱥᱟᱹᱨᱤ ᱫᱚ ᱟᱢᱟᱜ ᱜᱮ ᱞᱚ ᱛᱚᱨᱚᱡ ᱠᱟᱱᱟ᱾ ᱟᱫᱚ ᱟᱢᱟᱜ ᱠᱟᱱ ᱜᱮᱭᱟ? ᱦᱮᱸ, ᱤᱧᱟᱹᱜ ᱠᱟᱱ ᱜᱮᱭᱟ᱾ ᱦᱚᱞᱟ ᱚᱱᱟ ᱫᱚ ᱠᱩᱨᱩᱢᱩᱴᱩ ᱠᱟᱛᱮ ᱞᱮᱵᱚᱨ ᱦᱚᱸ ᱱᱚᱜᱼᱚ ᱱᱚᱝᱠᱟ ᱟᱠᱟᱞ ᱧᱚᱜ ᱛᱮ ᱵᱟᱠᱚ ᱧᱟᱢᱚᱜ ᱠᱟᱱᱟ, ᱟᱫᱚ ᱤᱧ ᱛᱮᱜᱮ ᱟᱹᱭᱩᱵ ᱦᱟᱹᱵᱤᱡ ᱤᱧ ᱥᱟᱢᱴᱟᱣ ᱠᱮᱫᱟ᱾ ᱟᱨ ᱚᱱᱟ ᱫᱚ ᱢᱚᱡᱽ ᱜᱮ ᱜᱩᱞᱩᱢᱩᱞᱩ, ᱢᱤᱫ ᱥᱮᱫ ᱨᱮᱫᱚ ᱢᱟᱹᱥᱨᱤ ᱟᱨ ᱢᱤᱫ ᱥᱮᱫ ᱨᱮᱫᱚ ᱠᱤᱥᱟᱹᱨᱤᱧ ᱥᱟᱢᱴᱟᱣ ᱠᱟᱫᱟ᱾ ᱟᱫᱚ ᱧᱤᱫᱟᱹ ᱫᱚ ᱚᱠᱚᱭ ᱪᱚ ᱟᱱᱡᱟᱱ ᱛᱮ ᱵᱟᱹᱧ ᱧᱮᱞ ᱞᱮᱫ ᱠᱚᱛᱮ ᱫᱚ ᱮᱱᱛᱮ ᱚᱠᱚᱭᱤᱧ ᱢᱮᱛᱟᱣ ᱠᱚᱣᱟ? ᱚᱱᱟ ᱤᱭᱟᱹᱛᱮ ᱤᱧ ᱠᱟᱛᱷᱟ ᱦᱚᱸ ᱞᱟᱦᱟ ᱥᱮᱫ ᱫᱚ ᱵᱟᱹᱧ ᱞᱟᱦᱟ ᱥᱮᱫ ᱫᱟᱲᱮᱭᱟᱫᱟ᱾ ᱟᱫᱚ ᱱᱮᱸᱰᱮ ᱟᱵᱮᱱ ᱵᱮᱱ ᱠᱩᱞᱤᱭᱮᱫᱤᱧ ᱠᱷᱟᱡ ᱫᱚ ᱱᱤᱱᱟᱹᱜ ᱡᱚᱵᱟᱵᱤᱧ ᱮᱢ ᱮᱫᱟ, ᱵᱚᱞᱮ ᱚᱱᱟ ᱧᱤᱫᱟᱹ 2 ᱵᱟᱡᱮ ᱜᱟᱱ ᱚᱠᱛᱮ ᱚᱱᱟ ᱫᱚᱠᱚ ᱡᱮᱨᱮᱫ ᱟᱫᱟ᱾ ᱟᱨ ᱡᱮᱨᱮᱫ ᱠᱟᱛᱮ ᱥᱮᱛᱟᱜ ᱦᱟᱹᱵᱤᱡ ᱚᱱᱟ ᱨᱮᱭᱟᱜ ᱱᱤᱥᱟᱹᱱᱟ ᱦᱚᱸ ᱛᱟᱦᱮᱸ ᱠᱟᱱᱟ, ᱥᱮᱸᱜᱮᱞ ᱠᱚ ᱟᱛᱳ ᱦᱚᱲ ᱦᱚᱸ ᱟᱭᱢᱟ ᱦᱚᱲ ᱠᱚ ᱪᱟᱞᱟᱣ ᱮᱱᱟ, ᱚᱸᱰᱮ ᱞᱮ ᱧᱮᱞ ᱵᱟᱲᱟ ᱠᱮᱫᱟ᱾ ᱞᱟᱣᱮᱭᱮᱱ ᱠᱷᱟᱡ ᱫᱚ ᱟᱫᱚ ᱚᱱᱮ ᱟᱨ ᱱᱚᱜᱼᱚᱭ ᱤᱧ ᱦᱚᱸᱧ ᱪᱟᱞᱟᱣᱱᱟ ᱟᱨ ᱤᱧ ᱦᱚᱸᱧ ᱧᱮᱞ ᱠᱮᱫ ᱜᱮᱭᱟ, ᱚᱱᱟ ᱱᱤᱥᱟᱹᱱᱟ ᱢᱮᱱᱟᱜ ᱜᱮᱭᱟ᱾ ᱦᱮᱸ᱾ ᱟᱫᱚ ᱢᱟᱨᱟᱝᱵᱟ, ᱱᱚᱣᱟ ᱜᱷᱚᱴᱚᱱᱟ ᱡᱚ ᱜᱷᱟᱴᱟᱣᱱᱟ, ᱱᱚᱣᱟ ᱫᱚ ᱟᱢ ᱫᱚ ᱛᱤᱱ ᱡᱚᱠᱷᱮᱡ ᱮᱢ ᱵᱟᱲᱟᱭ ᱠᱮᱫᱟ? ᱤᱧ ᱫᱚ ᱧᱤᱫᱟᱹ ᱨᱮᱜᱮᱧ ᱵᱟᱰᱟᱭ ᱠᱟᱜ, ᱠᱟᱨᱤᱵ 2 ᱵᱟᱡᱟ ᱜᱟᱱ ᱜᱮ᱾ ᱱᱚᱣᱟ ᱤᱭᱟᱹᱛᱮ ᱚᱸᱰᱮ ᱧᱮᱞᱚᱜ ᱠᱟᱱ ᱛᱟᱦᱮᱸ, ᱚᱲᱟᱜ ᱠᱷᱚᱡ ᱜᱮ ᱤᱧ ᱫᱚ ᱪᱷᱟᱛ ᱨᱮᱧ ᱫᱮᱡ ᱮᱱᱟ᱾ ᱚᱸᱰᱮ ᱟᱨ ᱥᱚᱝᱠᱟ ᱛᱟᱦᱮᱸ ᱠᱟᱱ ᱛᱤᱧᱟᱹ ᱵᱚᱞᱮ ᱠᱤᱥᱟᱹ ᱨᱮᱫᱚ ᱯᱟᱥᱮᱡ ᱦᱟᱸᱜ ᱱᱚᱣᱟ ᱫᱚ ᱱᱚᱥᱴᱚ ᱦᱩᱭᱩᱜᱼᱟ᱾ ᱚᱱᱟ ᱤᱭᱟᱹᱛᱮ ᱪᱷᱟᱛ ᱨᱮ ᱫᱮᱡ ᱠᱟᱛᱮ ᱜᱮ ᱚᱱᱟ ᱫᱚᱧ ᱧᱮᱞ ᱠᱮᱫᱟ ᱡᱚᱞᱚᱜ, ᱢᱟᱱᱮ ᱮᱠᱫᱚᱢ ᱛᱮ ᱰᱷᱟᱹᱣ ᱰᱷᱟᱹᱣ ᱡᱚᱞᱚᱜ ᱠᱟᱱᱟ᱾ ᱛᱚᱵᱮ ᱭᱟᱱᱤ ᱡᱟᱦᱟᱸ ᱟᱢᱟᱜ ᱞᱟᱹᱭ ᱞᱮᱠᱟᱛᱮ ᱱᱚᱣᱟ ᱡᱟᱦᱟᱸ ᱜᱷᱚᱴᱚᱱᱟ ᱦᱩᱭᱱᱟ, ᱚᱱᱟ ᱠᱷᱚᱡ ᱞᱟᱦᱟ ᱠᱷᱚᱡ ᱮᱢ ᱵᱟᱲᱟᱭ ᱠᱟᱱ ᱛᱟᱦᱮᱱᱟ ᱡᱟᱦᱟᱸ ᱞᱟᱦᱟ ᱠᱷᱚᱡ ᱫᱚ ᱵᱟᱝ, ᱚᱱᱟ ᱤᱭᱟᱹ, ᱚᱱᱟ ᱦᱚᱞᱟ ᱜᱤᱧ ᱵᱟᱰᱟᱭ ᱠᱟᱱᱟ ᱱᱚᱣᱟ᱾ ᱟᱪᱪᱷᱟ, ᱚᱱᱟ ᱧᱮᱞ ᱠᱟᱛᱮ? ᱧᱮᱞ ᱠᱟᱛᱮ, ᱦᱳᱭ, ᱤᱧ ᱯᱩᱸᱡᱤ ᱠᱮᱫᱟ, ᱤᱱᱟᱹ ᱨᱮᱜᱮ ᱥᱚᱝᱠᱟ ᱦᱮᱡ ᱮᱱᱟ ᱯᱟᱥᱮᱡ ᱱᱚᱣᱟ ᱫᱚ᱾ ᱟᱨ ᱢᱤᱫ ᱵᱟᱨ ᱦᱚᱲ ᱦᱚᱸᱧ ᱧᱮᱞ ᱠᱮᱫ ᱠᱚᱣᱟ, ᱵᱚᱞᱮ ᱚᱱᱟᱨᱮ ᱠᱚ ᱟᱹᱪᱩᱨ ᱵᱟᱲᱟᱭ ᱠᱟᱱ ᱛᱟᱦᱮᱸᱫ, ᱚᱱᱟ ᱤᱭᱟᱹᱛᱮ ᱩᱱᱠᱩ ᱠᱚᱫᱚ ᱛᱤᱱᱟᱹᱜ ᱤᱧ ᱯᱩᱥᱴᱟᱹᱣ ᱠᱚᱣᱟ, ᱮᱱᱛᱮ ᱵᱟᱹᱧ ᱧᱮᱞ ᱞᱮᱫ ᱠᱚᱛᱮ ᱫᱚ ᱩᱱᱠᱩ ᱦᱚᱸ ᱵᱟᱹᱧ ᱞᱟᱹᱭ ᱫᱟᱲᱮᱭᱟᱠᱚᱣᱟ᱾ ᱡᱟᱦᱟᱸ ᱵᱚᱞᱮ ᱯᱩᱥᱴᱟᱹᱣ ᱠᱟᱛᱷᱟ ᱫᱚ ᱱᱤᱭᱟᱹ ᱦᱩᱭᱱᱟ, ᱡᱟᱦᱟᱸ ᱫᱚ ᱚᱱᱟ ᱡᱟᱦᱟᱸ ᱟᱢᱮᱢ ᱧᱮᱞ ᱠᱮᱫᱟ, ᱚᱱᱟ ᱥᱮᱸᱜᱮᱞ ᱮᱢ ᱧᱮᱞ ᱠᱮᱫᱟ, ᱟᱨ ᱚᱱᱟ ᱟᱫᱷᱟᱨ ᱛᱮᱢ ᱵᱩᱡᱷᱟᱹᱣ ᱠᱮᱫᱟ ᱱᱚᱣᱟ ᱫᱚ ᱤᱧᱟᱹᱜ ᱡᱤᱱᱤᱥ ᱜᱮ ᱞᱚᱜ ᱠᱟᱱᱟ᱾ ᱤᱧᱟᱹᱜ ᱡᱤᱱᱤᱥ ᱜᱮ ᱞᱚᱜ ᱠᱟᱱᱟ᱾ ᱮᱱᱛᱮ ᱚᱱᱛᱮ ᱨᱮᱫᱚ ᱵᱟᱨᱭᱟ ᱯᱮᱭᱟ ᱴᱷᱮᱡ ᱛᱷᱚᱲᱟ ᱜᱟᱱ ᱥᱟᱺᱜᱤᱧ ᱧᱚᱜ ᱨᱮ ᱛᱟᱦᱮᱸ ᱠᱟᱱᱟ, ᱟᱨ ᱤᱧᱟᱹᱜ ᱫᱚ ᱮᱱᱛᱮ ᱥᱟᱵ ᱧᱮᱞ ᱞᱮᱠᱷᱟᱡ, ᱤᱧᱟᱹᱜ ᱪᱷᱚᱛ ᱠᱷᱚᱡ ᱠᱚᱭᱚᱜ ᱞᱮᱠᱷᱟᱡ ᱫᱚ ᱤᱧᱟᱹᱜ ᱯᱟᱹᱴᱤ ᱜᱮ ᱧᱮᱞᱚᱜᱼᱟ, ᱟᱨ ᱚᱸᱰᱮ ᱜᱮ ᱮᱱᱛᱮ ᱤᱧ ᱯᱩᱸᱡᱤ ᱟᱠᱟᱫ ᱛᱟᱦᱮᱸᱫ ᱤᱧᱟᱹᱜ ᱯᱟᱹᱴᱤ ᱨᱮᱜᱮ ᱠᱤᱥᱟᱹᱨᱤ᱾ ᱟᱪᱪᱷᱟ, ᱱᱚᱣᱟ ᱱᱚᱝᱠᱟᱱᱟᱜ ᱜᱷᱚᱴᱚᱱᱟ, ᱟᱪᱪᱷᱟ, ᱱᱚᱣᱟ ᱟᱛᱳ ᱨᱮ ᱱᱚᱣᱟ ᱫᱚ ᱯᱟᱹᱦᱤᱞ ᱫᱷᱟᱣ ᱦᱩᱭ ᱠᱟᱱᱟ ᱥᱮ ᱟᱨᱦᱚᱸ ᱱᱚᱝᱠᱟᱱᱟᱜ ᱜᱷᱚᱴᱚᱱᱟ ᱦᱩᱭ ᱵᱟᱲᱟᱣ ᱠᱟᱱᱟ? ᱯᱟᱹᱦᱤᱞ ᱫᱚᱢ ᱫᱚ ᱱᱚᱝᱠᱟ ᱡᱮᱨᱮᱫ ᱫᱚ ᱵᱟᱝ ᱦᱩᱭ ᱠᱟᱱᱟ, ᱢᱤᱫᱴᱮᱱ ᱜᱟᱹᱵᱷᱟᱹᱨᱤ ᱪᱟᱹᱠᱤ ᱦᱚᱸᱠᱚ ᱡᱮᱨᱮᱫ ᱞᱮᱫᱟ᱾ ᱤᱱᱟᱹ ᱠᱟᱛᱮ ᱜᱷᱚᱴᱚᱱᱟ ᱫᱚ ᱮᱱᱛᱮᱫ ᱤᱱᱟᱹ ᱠᱟᱛᱮ ᱵᱤᱪ ᱵᱤᱪ ᱨᱮ ᱚᱱᱟ ᱨᱟᱦᱮᱲ ᱠᱚ, ᱚᱱᱟ ᱠᱚᱠᱚ ᱢᱟᱜ ᱞᱮᱫᱟ᱾ ᱟᱨ ᱟᱭᱢᱟ ᱦᱚᱲᱟᱜ ᱠᱚ ᱢᱟᱜ ᱟᱠᱟᱫ ᱛᱮ ᱚᱱᱟ ᱫᱚ ᱧᱩᱛᱩᱢ ᱦᱚᱸ ᱱᱤᱛᱚᱜ ᱛᱮ ᱟᱹᱰᱤ ᱥᱟᱺᱜᱤᱧ ᱜᱤᱧ ᱵᱩᱡᱷᱟᱹᱣ ᱮᱫᱟ᱾ ᱤᱱᱟᱹ ᱠᱟᱛᱮ ᱱᱩᱠᱩ ᱰᱟᱝᱨᱟ ᱦᱚᱸᱠᱚ ᱠᱩᱢᱵᱽᱲᱩ ᱟᱠᱟᱫ ᱠᱚᱣᱟ, ᱩᱱᱠᱩ ᱦᱚᱸ ᱵᱟᱠᱚ ᱥᱟᱢᱵᱲᱟᱣ ᱞᱮᱫ ᱠᱚᱣᱟ᱾ ᱤᱱᱟᱹ ᱠᱟᱛᱮ ᱡᱟ ᱠᱟᱨᱠᱮ ᱢᱤᱫᱴᱮᱱ ᱵᱤᱛᱠᱤᱞ ᱦᱚᱸᱠᱚ ᱠᱩᱢᱵᱽᱲᱩ ᱟᱠᱟᱫᱮᱭᱟ ᱱᱚᱣᱟ ᱟᱛᱳ ᱨᱮᱱ ᱜᱮ, ᱚᱱᱟ ᱦᱚᱸ ᱚᱱᱮ ᱩᱱᱤ ᱵᱤᱛᱠᱤᱞ ᱦᱚᱸ ᱵᱟᱠᱚ ᱥᱟᱢᱵᱲᱟᱣ ᱫᱟᱲᱮᱭᱟᱫᱮᱭᱟ᱾ ᱟᱨ ᱚᱱᱠᱟ ᱞᱮᱠᱟᱛᱮ ᱚᱱᱮᱠ ᱠᱚ ᱜᱟᱱ ᱤᱭᱟᱹ ᱢᱮᱱᱟᱜᱼᱟ, ᱵᱚᱞᱮ ᱱᱚᱣᱟ ᱪᱮᱫ ᱠᱚ ᱢᱮᱛᱟᱜ ᱠᱟᱱᱟ, ᱜᱷᱚᱴᱱᱟ ᱵᱚᱞᱮ ᱵᱟᱹᱭ ᱵᱟᱹᱭ ᱛᱮ ᱵᱟᱲᱦᱟᱣ ᱪᱟᱞᱟᱜ ᱠᱟᱱᱟ᱾ ᱵᱟᱹᱭ ᱵᱟᱹᱭ ᱛᱮ ᱱᱚᱣᱟ ᱜᱷᱚᱴᱱᱟ ᱨᱮᱭᱟᱜ ᱥᱤᱞᱥᱤᱞᱟᱹᱣᱟᱨ ᱡᱟᱹᱨᱤ ᱜᱮ ᱞᱟᱦᱟ ᱛᱮᱜᱮ ᱪᱟᱞᱟᱜ ᱠᱟᱱᱟ ᱮᱱᱛᱮ᱾ ᱚᱱᱟ ᱤᱭᱟᱹᱛᱮ ᱱᱚᱜᱼᱚ ᱱᱚᱣᱟ ᱠᱚᱜᱮ ᱢᱮᱱᱟᱜᱼᱟ, ᱜᱷᱟᱴᱱᱟ ᱫᱚ ᱞᱟᱦᱟ ᱨᱮᱦᱚᱸ ᱜᱷᱟᱴᱟᱣ ᱟᱠᱟᱱᱟ᱾ ᱟᱪᱪᱷᱟ, ᱱᱚᱜᱼᱚᱭ ᱢᱟᱨᱟᱝᱵᱟ, ᱟᱹᱰᱤ ᱩᱛᱟᱹᱨ ᱜᱷᱟᱴᱱᱟᱢ ᱞᱟᱹᱭ ᱠᱮᱫᱟ, ᱡᱟᱦᱟᱸ ᱱᱚᱣᱟ ᱞᱟᱦᱟ ᱠᱷᱚᱡ ᱦᱩᱭ ᱦᱤᱡᱩᱜ ᱠᱟᱱᱟ, ᱟᱨ ᱱᱚᱜᱼᱚᱭ ᱢᱤᱢᱤᱫ ᱜᱚᱴᱮᱡ ᱛᱮᱢ ᱞᱟᱹᱭ ᱤᱫᱤ ᱠᱮᱫᱟ, ᱜᱟᱹᱭ ᱠᱚ ᱥᱮ ᱨᱟᱦᱮᱲ ᱠᱚ, ᱱᱚᱣᱟ ᱠᱚ ᱜᱷᱟᱴᱱᱟ ᱦᱩᱭᱱᱟ᱾ ᱟᱫᱚ ᱱᱚᱣᱟ ᱠᱚᱫᱚ ᱮᱠᱮᱱ ᱟᱛᱳ ᱨᱮᱭᱟᱜ ᱜᱮ ᱦᱩᱭ ᱠᱟᱱᱟ, ᱥᱮ ᱱᱚᱣᱟ ᱫᱚ ᱯᱟᱹᱦᱞᱤ ᱵᱟᱨ ᱟᱢᱟᱜ ᱜᱷᱟᱴᱱᱟ ᱫᱚ ᱦᱩᱭᱩᱜ ᱠᱟᱱᱟ, ᱥᱮ ᱟᱢᱟᱜ ᱜᱷᱟᱴᱱᱟ ᱟᱨᱦᱚᱸ ᱱᱚᱣᱟ ᱠᱚ ᱢᱩᱫᱽᱨᱮ ᱡᱟᱦᱟᱸᱴᱟᱜ ᱦᱩᱭ ᱞᱟᱜᱟᱣ? ᱤᱧᱟᱹᱜ ᱜᱷᱟᱴᱱᱟ ᱫᱚ ᱯᱟᱹᱦᱞᱤ ᱵᱟᱨ ᱦᱩᱭᱩᱜ ᱠᱟᱱᱟ᱾ ᱱᱚᱣᱟ ᱫᱚ ᱮᱛᱚᱦᱚᱵ ᱫᱚ ᱱᱚᱰᱮ ᱫᱚ ᱢᱤᱫ ᱧᱤᱫᱟᱹ ᱨᱮ ᱢᱚᱬᱮ ᱚᱲᱟᱜ ᱠᱩᱢᱵᱽᱲᱩ ᱦᱩᱭᱱᱟ᱾ ᱟᱫᱚ ᱩᱱ ᱠᱷᱚᱡ ᱜᱮ ᱱᱚᱣᱟ ᱫᱚ ᱥᱩᱨᱩᱭᱮᱱᱟ, ᱠᱟᱹᱦᱤ ᱦᱟᱱᱟ ᱜᱮ ᱜᱷᱟᱴᱱᱟ, ᱠᱟᱹᱦᱤ ᱱᱚᱣᱟᱴᱟᱜ ᱜᱷᱟᱴᱱᱟᱜᱼᱟ᱾ ᱚᱱᱮ ᱚᱱᱠᱟᱛᱮ ᱱᱚᱣᱟ ᱫᱚ ᱟᱨᱦᱚᱸ ᱱᱤᱛᱚᱜ ᱢᱟ ᱜᱷᱟᱴᱱᱟ ᱨᱮ ᱡᱟᱹᱨᱤ ᱜᱤᱧ ᱧᱮᱞ ᱮᱫᱟ᱾ ᱱᱚᱜᱼᱚ ᱱᱚᱣᱟ ᱜᱮ ᱜᱷᱟᱴᱱᱟ ᱫᱚ ᱱᱚᱰᱮ ᱫᱚ ᱦᱩᱭ ᱟᱠᱟᱱᱟ᱾ ᱟᱪᱪᱷᱟ ᱢᱟᱨᱟᱝᱵᱟ, ᱟᱢ ᱟᱹᱰᱤ ᱵᱩᱡᱩᱨ ᱠᱟᱱᱟᱢ ᱥᱮ ᱱᱚᱣᱟ ᱟᱛᱳ ᱨᱮ ᱟᱢᱟᱜ ᱧᱩᱛᱩᱢ ᱟᱹᱰᱤ ᱟᱸᱴ ᱢᱮᱱᱟᱜᱼᱟ, ᱱᱚᱣᱟ ᱟᱰᱮ ᱯᱟᱥᱮ ᱦᱚᱸ ᱟᱢᱟᱜ ᱧᱩᱛᱩᱢ ᱟᱹᱰᱤ ᱟᱸᱴ ᱯᱟᱥᱱᱟᱣ ᱟᱠᱟᱱᱟ᱾ ᱟᱨ ᱡᱟᱦᱟᱸᱢ ᱞᱟᱹᱭ ᱠᱮᱫᱟ ᱱᱚᱣᱟ ᱟᱛᱳ ᱨᱮ ᱱᱚᱝᱠᱟ ᱜᱷᱟᱴᱱᱟ ᱦᱩᱭᱩᱜ ᱠᱟᱱᱟ, ᱞᱟᱦᱟ ᱠᱷᱚᱡ ᱢᱮᱱᱫᱟ, ᱟᱨ ᱱᱚᱜᱼᱚᱭ ᱟᱢ ᱦᱚᱸᱢ ᱞᱟᱹᱭ ᱠᱮᱫ ᱜᱮᱭᱟ ᱵᱚᱞᱮ ᱱᱚᱣᱟ ᱜᱷᱟᱴᱱᱟ, ᱱᱚᱝᱠᱟᱱᱟᱜ ᱜᱷᱟᱴᱱᱟ ᱵᱟᱲᱦᱟᱣ ᱪᱟᱞᱟᱜ ᱠᱟᱱᱟ᱾ ᱟᱫᱚ ᱱᱚᱣᱟ ᱠᱚ ᱵᱟᱨᱮᱛᱮ ᱡᱟᱦᱟᱸ ᱞᱟᱦᱟ ᱠᱷᱚᱡ ᱱᱚᱜᱼᱚᱭ ᱜᱷᱟᱴᱱᱟ ᱦᱤᱡᱩᱜ ᱠᱟᱱ, ᱱᱚᱣᱟ ᱠᱚ ᱧᱮᱞᱛᱮ ᱱᱚᱣᱟ ᱟᱛᱳ ᱨᱮ ᱡᱟᱦᱟᱱᱟᱜ ᱚᱱᱠᱟᱱᱟᱜ ᱯᱮ ᱜᱟᱞᱢᱟᱨᱟᱣ ᱵᱟᱲᱟᱣ ᱠᱟᱫᱟ ᱱᱚᱣᱟ ᱜᱷᱟᱴᱱᱟ ᱵᱟᱨᱮᱛᱮ, ᱪᱮᱫᱟᱜ ᱱᱚᱝᱠᱟ ᱦᱩᱭᱩᱜ ᱠᱟᱱᱟ ᱱᱚᱣᱟ ᱵᱟᱨᱮᱛᱮ? ᱜᱷᱟᱴᱱᱟ ᱵᱟᱨᱮ ᱫᱚᱞᱮ ᱜᱟᱞᱢᱟᱨᱟᱣ ᱟᱠᱟᱫ ᱜᱮᱭᱟ, ᱢᱮᱱᱠᱷᱟᱱ ᱱᱚᱰᱮ ᱫᱚ ᱚᱱᱟ ᱨᱮᱭᱟᱜ ᱥᱚᱢᱟᱫᱷᱟᱱ ᱜᱮ ᱵᱟᱝ ᱩᱰᱩᱠᱚᱜ ᱠᱟᱱᱟ᱾ ᱱᱚᱣᱟ ᱤᱭᱟᱹᱛᱮ ᱥᱚᱢᱟᱫᱷᱟᱱ ᱫᱚ ᱵᱟᱝ ᱩᱰᱩᱠᱚᱜ ᱠᱟᱱᱟ, ᱱᱚᱰᱮ ᱫᱚ ᱵᱚᱞᱮ ᱵᱟᱨ ᱫᱚᱞ ᱞᱮᱠᱟ ᱠᱚ ᱫᱚᱞ ᱟᱠᱟᱱᱟ᱾ ᱟᱪᱪᱷᱟ᱾ ᱦᱮᱸ, ᱟᱫᱚ ᱚᱱᱮ ᱚᱸᱰᱮ ᱠᱷᱚᱡ ᱜᱮ ᱠᱩᱪ ᱢᱩᱫᱽᱫᱟ ᱫᱚ ᱩᱰᱩᱠᱚᱜ ᱠᱟᱱᱟ᱾ ᱵᱟᱨ ᱫᱚᱞ ᱟᱠᱟᱱ ᱠᱷᱟᱡ ᱫᱚ ᱚᱠᱚᱭ ᱵᱚᱞᱮ ᱠᱚᱢ ᱫᱚᱞ, ᱩᱱᱠᱩ ᱫᱚ ᱠᱤᱥᱤ ᱛᱚᱨᱟ ᱥᱮ ᱱᱚᱛᱮ ᱞᱟᱹᱴᱩ ᱫᱚᱞ ᱨᱮᱱ ᱵᱚᱞᱮ ᱯᱟᱨᱮᱥᱟᱱ ᱠᱚ᱾ ᱟᱫᱚ ᱚᱱᱮ ᱚᱱᱟ ᱤᱭᱟᱹᱛᱮ ᱢᱩᱫᱽᱫᱟ ᱢᱟ ᱮᱱᱛᱮᱫ ᱢᱮᱱᱟᱜ ᱜᱮ, ᱮᱱᱛᱮᱫ ᱚᱱᱮ ᱚᱱᱟ ᱵᱚᱞᱮ ᱫᱚᱞ ᱟᱫᱷᱟᱨ ᱛᱮ᱾ ᱟᱪᱪᱷᱟ, ᱱᱟᱦᱟᱜ ᱢᱟᱨᱟᱝᱵᱟ, ᱱᱚᱰᱮ ᱵᱟᱹᱧ ᱵᱩᱡᱷᱟᱹᱣ ᱛᱟᱢᱟ, ᱵᱟᱨ ᱫᱚᱞ ᱡᱟᱦᱟᱸᱢ ᱞᱟᱹᱭᱫᱟ, ᱦᱮᱸ᱾ ᱟᱫᱚ ᱵᱟᱨ ᱫᱚᱞ ᱨᱮᱫᱚ ᱱᱚᱝᱠᱟ ᱡᱟᱦᱟᱸ ᱟᱛᱳ ᱨᱮ ᱦᱩᱭ ᱵᱟᱲᱟᱜ ᱠᱟᱱᱟ, ᱚᱠᱟ ᱫᱚ ᱵᱟᱨ ᱢᱟᱹᱡᱷᱤ ᱠᱚ ᱛᱟᱦᱮᱱ ᱠᱟᱱᱟ᱾ ᱟᱫᱚ ᱱᱚᱝᱠᱟ ᱜᱮ ᱱᱚᱣᱟ ᱵᱟᱨ ᱫᱚᱞ ᱨᱮᱭᱟᱜ ᱠᱟᱛᱷᱟ ᱫᱚ ᱱᱚᱝᱠᱟ ᱵᱟᱨ ᱢᱟᱹᱡᱷᱤ ᱢᱮᱱᱟᱜ ᱠᱚᱣᱟ ᱱᱚᱰᱮ ᱥᱮ ᱪᱮᱫ? ᱵᱟᱨ ᱢᱟᱹᱡᱷᱤ ᱫᱚ ᱵᱟᱹᱱᱩᱜ ᱠᱚᱣᱟ, ᱢᱟᱹᱡᱷᱤ ᱫᱚ ᱵᱟᱠᱚ, ᱢᱮᱱᱠᱷᱟᱱ ᱵᱮᱠᱛᱤᱜᱚᱛ ᱨᱩᱯ ᱛᱮᱫᱚ ᱠᱚ ᱪᱟᱞᱟᱣ ᱮᱫᱟ᱾ ᱢᱟᱹᱡᱷᱤ ᱵᱟᱝ ᱠᱟᱛᱮ ᱦᱚᱸ ᱟᱯᱱᱟᱨ ᱢᱟᱱ ᱞᱤᱭᱟ ᱛᱤᱱᱟᱹᱜ ᱪᱚ ᱯᱟᱸᱪ ᱪᱷᱚ ᱚᱲᱟᱜ ᱮ ᱤᱭᱟᱹᱣ ᱠᱟᱱᱟ, ᱥᱟᱛ ᱟᱴ ᱚᱲᱟᱜ, ᱟᱫᱚ ᱩᱱᱠᱩ ᱦᱚᱸ ᱵᱚᱞᱮ ᱟᱠᱚ ᱜᱮ ᱢᱟᱹᱡᱷᱤᱭᱮᱱᱟ, ᱯᱟᱨᱟᱱᱤᱠ ᱮᱱᱟ, ᱡᱚᱜᱽ ᱢᱟᱹᱡᱷᱤᱭᱮᱱᱟ, ᱠᱟᱢ ᱪᱟᱞᱟᱜ ᱠᱟᱱᱟ᱾ ᱚᱱᱮ ᱚᱱᱠᱟ ᱠᱟᱱᱟ᱾ ᱱᱚᱰᱮ ᱫᱚ ᱵᱟᱨ ᱫᱚᱞ ᱫᱚ ᱚᱱᱟ ᱦᱩᱭᱱᱟ᱾ ᱛᱚ ᱢᱟ ᱟᱹᱰᱤ ᱢᱟᱨᱟᱝ ᱥᱚᱢᱚᱥᱭᱟ ᱡᱟᱦᱟᱸᱢ ᱞᱟᱹᱭ ᱠᱮᱫᱟ, ᱦᱮᱸ᱾ ᱢᱟᱨᱟᱝᱵᱟ, ᱡᱟᱦᱟᱸ ᱫᱚ ᱱᱚᱰᱮ ᱟᱢᱟᱜ ᱮᱠᱥᱯᱤᱨᱤᱭᱮᱱᱥ ᱢᱮᱱᱟᱜᱼᱟ ᱥᱮ ᱱᱚᱣᱟ ᱟᱛᱳ ᱨᱮ ᱡᱟᱦᱟᱸ ᱟᱢᱮᱢ ᱧᱮᱞ ᱟᱹᱜᱩᱭᱮᱫᱟ᱾ ᱦᱮᱸ᱾ ᱟᱫᱚ ᱱᱚᱣᱟ ᱠᱚ ᱡᱮᱭᱥᱮ ᱵᱟᱨ ᱫᱚᱞ ᱦᱟᱹᱴᱤᱧ ᱟᱠᱟᱱᱟ, ᱱᱚᱝᱠᱟᱢ ᱞᱟᱹᱭ ᱤᱭᱟᱹᱫᱟ, ᱩᱠᱩ ᱠᱩᱢᱵᱽᱲᱩ ᱡᱟᱦᱟᱸ ᱞᱮᱠᱷᱟ ᱡᱚᱠᱷᱟ ᱦᱚᱲ ᱠᱚ ᱪᱟᱞᱟᱣ ᱵᱟᱱᱟᱣᱮᱫ ᱠᱟᱱᱟ ᱱᱚᱣᱟ ᱟᱛᱳ ᱨᱮ ᱢᱤᱫ ᱫᱚᱞ, ᱟᱨ ᱢᱤᱫ ᱫᱚᱞ ᱢᱟ ᱡᱟᱦᱟᱸ ᱱᱚᱜᱼᱚᱭ ᱢᱮᱱᱟᱜ ᱠᱚ ᱢᱟᱹᱡᱷᱤ ᱞᱮᱠᱷᱟ ᱢᱚᱬᱮ ᱦᱚᱲ ᱢᱮᱱᱟᱜ ᱠᱚᱜᱮᱭᱟ, ᱟᱨ ᱚᱱᱟ ᱥᱟᱶᱛᱮ ᱩᱠᱩ ᱪᱩᱠᱩ ᱟᱨᱦᱚᱸ ᱠᱚ ᱚᱱᱠᱟ ᱠᱚ ᱪᱟᱞᱟᱣ ᱮᱫᱟ᱾ ᱟᱫᱚ ᱱᱚᱣᱟ ᱠᱚ ᱵᱟᱠᱷᱨᱟ ᱛᱮ ᱡᱟᱦᱟᱱ ᱜᱟᱞᱢᱟᱨᱟᱣ ᱚᱱᱠᱟ ᱫᱚ ᱵᱟᱝ ᱦᱩᱭ ᱵᱟᱲᱟᱣ ᱠᱟᱱᱟ ᱱᱚᱣᱟ ᱥᱚᱢᱟᱫᱷᱟᱱ ᱞᱟᱹᱜᱤᱫ ᱫᱚ? ᱥᱚᱢᱟᱫᱷᱟᱱ ᱞᱟᱹᱜᱤᱫ ᱫᱚ ᱜᱟᱞᱢᱟᱨᱟᱣ ᱫᱚ ᱮᱠᱡᱩᱴᱛᱟ ᱠᱟᱛᱮ ᱫᱚ ᱵᱟᱝ ᱦᱩᱭ ᱠᱟᱱᱟ᱾ ᱵᱚᱞᱮ ᱡᱟᱦᱟᱸ ᱫᱮᱱᱮ ᱵᱟᱱᱟᱨ, ᱵᱟᱱᱟᱨ ᱫᱚᱞ ᱨᱮ ᱢᱤᱞᱟᱹᱣ ᱮᱱᱟ, ᱟᱨ ᱪᱮᱫ ᱞᱮᱠᱟᱛᱮ ᱥᱚᱢᱟᱫᱷᱟᱱ ᱩᱰᱩᱠᱚᱜᱼᱟ, ᱱᱚᱣᱟ ᱡᱤᱱᱤᱥ ᱜᱮ ᱵᱟᱝ ᱦᱩᱭ ᱠᱟᱱᱟ᱾ ᱚᱱᱮ ᱚᱸᱰᱮ ᱠᱟᱱ ᱜᱮᱭᱟ ᱢᱩᱞ ᱠᱟᱨᱚᱱ ᱫᱚ᱾ ᱢᱟᱱᱮ ᱡᱷᱟᱜᱽᱲᱟ ᱯᱷᱩᱴᱟᱹᱣ ᱨᱮᱭᱟᱜ ᱫᱚ ᱚᱸᱰᱮ ᱠᱟᱱ ᱜᱮᱭᱟ᱾ ᱪᱚᱣᱠᱤ ᱢᱟᱱ ᱞᱮ ᱡᱟᱦᱟᱸᱭ ᱦᱚᱲ ᱟᱢᱱᱮ ᱥᱟᱢᱱᱮ ᱵᱟᱠᱚ ᱦᱤᱡᱩᱜ ᱠᱷᱟᱡ ᱪᱮᱫ ᱮᱢ ᱜᱟᱞᱢᱟᱨᱟᱣᱟ? ᱚᱱᱟ ᱫᱚ ᱢᱤᱫᱴᱮᱡ ᱦᱚᱱᱛᱮ ᱨᱮ ᱛᱟᱦᱮᱱᱟ, ᱢᱤᱫᱴᱮᱡ ᱱᱚᱛᱮ ᱨᱮ ᱛᱟᱦᱮᱱᱟ᱾ ᱩᱱᱤ ᱟᱡ ᱞᱮᱠᱟᱭ ᱠᱟᱹᱢᱤᱭᱮᱫᱟ, ᱱᱩᱭ ᱟᱡ ᱞᱮᱠᱟᱭ ᱠᱟᱹᱢᱤᱭᱮᱫᱟ᱾ ᱱᱚᱜᱼᱚ ᱱᱚᱣᱟ ᱜᱮ ᱵᱚᱞᱮ ᱯᱷᱩᱴ ᱨᱮᱭᱟᱜ ᱠᱟᱨᱚᱱ ᱫᱚ ᱦᱩᱭᱱᱟ᱾ ᱟᱨ ᱟᱜᱽ ᱞᱟᱹᱜᱤ ᱛᱚ ᱱᱚᱣᱟ ᱪᱮᱫ ᱠᱚ ᱢᱮᱛᱟᱜ ᱠᱟᱱᱟ, ᱯᱷᱚᱥᱚᱞ ᱠᱟᱴᱱᱤ ᱥᱮ ᱱᱚᱣᱟ ᱤᱭᱟᱹ ᱠᱚ ᱠᱩᱢᱵᱽᱲᱩ ᱵᱩᱠᱲᱩ, ᱱᱚᱜᱼᱚ ᱱᱚᱣᱟ ᱠᱟᱨᱚᱱ ᱫᱚ ᱱᱚᱜᱼᱚ ᱱᱚᱣᱟ ᱠᱟᱱᱟ᱾ ᱡᱟᱦᱟᱸ ᱟᱢᱮᱢ ᱢᱮᱱ ᱦᱚᱪᱚ ᱠᱮᱫᱟ, ᱡᱟᱦᱟᱸ ᱱᱤᱛᱚᱜ ᱱᱚᱜᱼᱚᱭ ᱵᱟᱨ ᱫᱚᱞ ᱱᱚᱣᱟ ᱟᱛᱳ ᱨᱮ ᱪᱟᱞᱟᱣ ᱵᱮᱱᱟᱣ ᱠᱟᱱᱟ, ᱦᱮᱸ᱾ ᱟᱫᱚ ᱱᱚᱣᱟ ᱜᱮ ᱢᱤᱫᱴᱮᱡ ᱠᱟᱨᱚᱱ ᱦᱩᱭᱩᱜ ᱠᱟᱱᱟ ᱵᱚᱞᱮ, ᱡᱟᱦᱟᱸ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱱᱚᱣᱟ ᱡᱟᱦᱟᱸ ᱟᱜᱽ ᱞᱟᱹᱜᱤ ᱥᱮ ᱠᱩᱢᱵᱽᱲᱩ ᱵᱩᱠᱲᱩ ᱥᱮ ᱡᱟᱦᱟᱱᱟᱜ ᱡᱤᱱᱤᱥ ᱵᱮᱨᱵᱟᱫᱚᱜ, ᱱᱚᱣᱟ ᱨᱮᱭᱟᱜ ᱠᱟᱨᱚᱱ ᱫᱚ ᱚᱱᱮ ᱚᱱᱟ ᱵᱟᱨ ᱫᱚᱞ ᱠᱟᱱᱟ᱾ ᱵᱟᱨ ᱫᱚᱞ ᱠᱟᱱ ᱜᱮᱭᱟ ᱤᱧᱟᱹᱜ ᱟᱱᱫᱟᱡᱽ ᱨᱮᱫᱚ᱾ ᱤᱧᱟᱹᱜ ᱟᱱᱫᱟᱡᱽ ᱫᱚ, ᱵᱟᱠᱷᱟᱡ ᱟᱞᱟᱝ ᱢᱟᱱ ᱞᱮᱭᱟ ᱢᱚᱡᱽ ᱜᱮᱞᱟᱝ ᱛᱟᱦᱮᱱᱟ, ᱪᱮᱫ ᱵᱟᱠᱷᱨᱟ ᱟᱢ ᱤᱧ ᱪᱤᱠᱟᱭ ᱛᱟᱢᱟ? ᱤᱧ ᱦᱚᱸ ᱪᱮᱫ ᱤᱧ ᱠᱟᱢᱟᱣ ᱫᱟᱹᱧ, ᱠᱟᱢᱟᱣ ᱡᱚᱢ ᱫᱟᱹᱧ, ᱟᱢ ᱦᱚᱸᱢ ᱯᱚᱥᱠᱟ ᱟᱹᱥᱩᱞᱚᱜ ᱠᱟᱱᱟ, ᱟᱢᱮᱢ ᱡᱚᱢ ᱫᱟ᱾ ᱪᱮᱫ ᱚᱱᱟ ᱨᱮᱭᱟᱜ ᱢᱟ ᱡᱟᱦᱟᱱ ᱤᱭᱟᱹ ᱜᱮ, ᱢᱮᱱᱠᱷᱟᱱ ᱤᱨᱥᱤᱭᱟ, ᱤᱨᱥᱤᱭᱟ ᱢᱤᱫᱴᱮᱱ ᱡᱟᱞᱟᱱ ᱟᱪᱚ ᱠᱚ, ᱢᱤᱫᱴᱮᱱ ᱵᱚᱨᱵᱟᱫᱤ᱾ ᱱᱚᱣᱟ ᱫᱚ ᱵᱚᱨᱵᱟᱫᱤ ᱜᱮ ᱦᱩᱭᱩᱜ ᱠᱟᱱᱟ᱾ ᱮᱱᱛᱮᱫ ᱡᱟᱦᱟᱱᱟᱜ ᱢᱟ ᱦᱩᱭᱩᱜ, ᱢᱟᱱ ᱞᱤᱭᱟ ᱠᱚ ᱡᱮᱨᱮᱫ ᱜᱤᱰᱤ ᱠᱟᱫᱟ, 4-5 ᱠᱩᱭᱱᱴᱟᱞ ᱨᱮᱭᱟᱜ ᱠᱤᱥᱟᱹᱨᱤ ᱠᱚ ᱡᱮᱨᱮᱫ ᱜᱤᱰᱤ ᱠᱟᱫᱟ, ᱥᱮ ᱪᱮᱫ? ᱱᱚᱣᱟ ᱩᱱᱤ ᱡᱚᱢ ᱞᱮᱫᱟ, ᱵᱟᱝ ᱫᱚ ᱤᱧᱤᱧ ᱡᱚᱢ ᱞᱮᱫᱟ᱾ ᱪᱮᱫ ᱦᱩᱭᱱᱟ? ᱚᱱᱟ ᱫᱚ ᱵᱚᱨᱵᱟᱫᱤ ᱦᱩᱭᱱᱟ᱾ ᱨᱟᱦᱮᱲ ᱚᱱᱟ ᱱᱮ ᱜᱮ ᱵᱟᱦᱟᱜ ᱠᱟᱱ ᱛᱟᱦᱮᱸᱫ, ᱚᱱᱟ ᱠᱚ ᱪᱷᱮᱞᱚ ᱜᱤᱰᱤ ᱠᱟᱜ ᱠᱟᱱᱟ ᱱᱚᱝᱠᱟ, ᱱᱚᱝᱠᱟ ᱠᱚ ᱪᱷᱮᱞᱚ ᱜᱤᱰᱤ᱾ ᱟᱨ ᱚᱱᱟ ᱦᱚᱸ ᱢᱤᱫ ᱦᱚᱲᱟᱜ ᱫᱚ ᱵᱟᱝ, ᱟᱭᱢᱟ ᱦᱚᱲᱟᱜ, ᱟᱭᱢᱟ ᱦᱚᱲᱟᱜ᱾ ᱟᱫᱚ ᱱᱚᱜᱼᱚ ᱱᱚᱣᱟ ᱠᱚᱜᱮ ᱠᱟᱱᱟ ᱵᱚᱨᱵᱟᱫᱤ ᱫᱚ᱾ ᱟᱪᱪᱷᱟ, ᱢᱩᱪᱟᱹᱫ ᱨᱮ ᱢᱟᱨᱟᱝᱵᱟ ᱱᱚᱣᱟᱧ ᱠᱩᱞᱤ ᱢᱮᱭᱟ, ᱡᱟᱦᱟᱸ ᱫᱚ ᱱᱚᱜᱼᱚᱭ ᱱᱤᱛᱚᱜ ᱱᱚᱣᱟ ᱜᱷᱚᱴᱱᱟ ᱵᱟᱹᱲᱛᱤ ᱤᱫᱤᱜ ᱠᱟᱱᱟ, ᱱᱚᱝᱠᱟ ᱜᱮ ᱦᱩᱭ ᱤᱫᱤᱜ ᱠᱟᱱᱟ, ᱟᱨ ᱱᱚᱜᱼᱚᱭ ᱪᱟᱞᱟᱣ ᱤᱫᱤᱜ ᱠᱟᱱᱟ ᱮᱱᱛᱮ᱾ ᱟᱫᱚ ᱱᱚᱣᱟ ᱨᱳᱠᱛᱷᱟᱢ ᱞᱟᱹᱜᱤᱫ ᱫᱚ ᱡᱟᱦᱟᱸ ᱟᱢ ᱥᱛᱚᱨ ᱥᱮᱫ ᱠᱷᱚᱱ ᱡᱟᱦᱟᱱᱟᱜ ᱚᱱᱠᱟᱱᱟᱜ ᱟᱢ ᱦᱩᱫᱤᱥ ᱪᱟᱞᱟᱣ ᱟᱠᱟᱫ ᱥᱮ ᱪᱮᱫ ᱞᱮᱠᱟ? ᱤᱧ ᱫᱚᱧ ᱦᱩᱫᱤᱥ ᱟᱠᱟᱫ ᱜᱮᱭᱟ, ᱢᱮᱱᱠᱷᱟᱱ ᱱᱚᱰᱮᱱ ᱠᱚ, ᱟᱨᱮ, ᱤᱧ ᱦᱩᱫᱤᱥ ᱠᱟᱛᱮ, ᱢᱤᱫ ᱦᱚᱲ ᱦᱩᱫᱤᱥ ᱠᱟᱛᱮ ᱫᱚ ᱵᱟᱝ ᱦᱩᱭᱩᱜᱼᱟ᱾ ᱚᱱᱟ ᱞᱟᱹᱜᱤᱫ ᱨᱟᱭᱚᱛ ᱦᱚᱸ ᱞᱟᱹᱜᱤᱭᱟᱹ ᱯᱟᱲᱟᱣ ᱟᱠᱚ ᱠᱟᱱᱟ, ᱨᱟᱭᱚᱛ ᱦᱚᱸ ᱞᱟᱹᱜᱤᱭᱟᱹ ᱯᱟᱲᱟᱣ ᱟᱠᱚ ᱠᱟᱱᱟ᱾ ᱟᱫᱚ ᱩᱱᱠᱩ ᱢᱟᱱ ᱞᱤᱭᱟ ᱡᱟᱭ ᱚᱱᱟᱨᱮ ᱵᱟᱠᱚ ᱤᱭᱟᱹᱜᱼᱟ, ᱥᱚᱸᱜᱮᱜᱼᱟ, ᱛᱚᱵᱮ ᱤᱧ ᱮᱠᱞᱟ ᱫᱚᱧ ᱪᱤᱠᱟ ᱜᱮᱭᱟ, ᱵᱚᱠᱟ ᱜᱮᱭᱟ, ᱡᱟᱦᱟᱸ ᱛᱤᱱᱟᱹᱜ ᱤᱧ ᱦᱩᱫᱤᱥᱮᱫ ᱠᱟᱱ ᱜᱮ᱾ ᱟᱫᱚ ᱚᱱᱟ ᱤᱭᱟᱹ ᱛᱮᱜᱮ ᱵᱚᱞᱮ ᱟᱯᱮ ᱨᱤᱯᱳᱨᱴᱟᱨ ᱦᱚᱸᱧ ᱢᱮᱛᱟᱣᱟᱯᱮ ᱠᱟᱱᱟ, ᱵᱚᱞᱮ ᱡᱟᱦᱟᱸ ᱨᱤᱯᱳᱨᱴ ᱯᱮ, ᱢᱮᱱᱠᱷᱟᱱ ᱱᱚᱝᱠᱟᱱᱟᱜ ᱨᱤᱯᱳᱨᱴ ᱯᱮ ᱡᱮᱢᱚᱱ ᱟᱞᱮ ᱞᱮ ᱤᱭᱟᱹ ᱨᱮ ᱥᱟᱢᱩᱦ ᱨᱮᱞᱮ ᱦᱤᱡᱩᱜ᱾ ᱞᱟᱹᱲᱦᱟᱹᱭ ᱡᱷᱟᱜᱽᱲᱟ ᱫᱚ ᱠᱟᱛᱮ ᱦᱩᱭᱩᱜᱼᱟ? ᱵᱟᱝ ᱦᱩᱭᱩᱜᱼᱟ᱾ ᱫᱮᱥ ᱫᱩᱱᱤᱭᱟᱹ ᱠᱚ ᱞᱟᱹᱲᱦᱟᱹᱭ ᱠᱟᱱᱟ, ᱢᱮᱱᱠᱷᱟᱱ ᱞᱟᱹᱲᱦᱟᱹᱭ ᱡᱷᱟᱜᱽᱲᱟ ᱠᱟᱛᱮ ᱫᱚ ᱠᱳᱭ ᱥᱚᱢᱟᱫᱷᱟᱱ ᱵᱟᱹᱱᱩᱜᱼᱟ᱾ ᱟᱜᱮ ᱵᱷᱚᱵᱤᱥ ᱨᱮ ᱦᱤᱡᱩᱜ ᱠᱟᱱ ᱯᱤᱲᱦᱤ ᱨᱮ ᱟᱨ ᱵᱟᱨᱵᱟᱫᱤ ᱦᱩᱭᱩᱜᱼᱟ᱾ ᱛᱚ ᱢᱩᱪᱟᱹᱫ ᱨᱮ ᱱᱤᱭᱟᱹᱧ ᱢᱮᱛᱟᱢᱟ ᱢᱟᱨᱟᱝᱵᱟ, ᱡᱟᱦᱟᱸ ᱫᱚ ᱱᱚᱜᱼᱚᱭ ᱜᱷᱚᱴᱱᱟ ᱜᱷᱟᱴᱟᱣᱱᱟ ᱟᱨ ᱱᱚᱣᱟ ᱤᱭᱟᱹ ᱨᱮᱜᱮ ᱱᱚᱜᱼᱚᱭ ᱜᱟᱞᱢᱟᱨᱟᱣ ᱦᱩᱭᱩᱜ ᱠᱟᱱᱟ᱾ ᱦᱮᱸ᱾ ᱟᱫᱚ ᱡᱟᱦᱟᱸ ᱱᱚᱣᱟ ᱪᱟᱱᱥᱟᱹᱨ ᱟᱛᱳ ᱨᱮᱱ ᱟᱨ ᱥᱟᱶᱛᱮ ᱟᱜᱟᱞ ᱵᱟᱜᱟᱞ ᱟᱛᱳ ᱨᱮᱱ ᱱᱚᱣᱟ ᱵᱷᱤᱰᱤᱭᱳ ᱠᱚ ᱧᱮᱞᱮᱫ ᱠᱟᱱ ᱠᱷᱟᱡ, ᱩᱱᱠᱩ ᱱᱚᱣᱟ ᱢᱟᱫᱽᱫᱷᱚᱢ ᱛᱮ ᱪᱮᱫ ᱞᱮᱠᱟᱢ ᱢᱮᱛᱟ ᱠᱚᱣᱟ, ᱡᱟᱦᱟᱸ ᱱᱚᱣᱟ ᱟᱯᱮ ᱟᱛᱳ ᱨᱮ ᱱᱚᱜᱼᱚᱭ ᱠᱚ ᱵᱟᱨ ᱦᱟᱹᱴᱤᱧ ᱮᱢ ᱞᱟᱹᱭᱮᱫ ᱠᱚᱣᱟ, ᱵᱟᱨ ᱫᱚᱞ ᱟᱠᱟᱱᱟ ᱠᱚ, ᱱᱩᱠᱩ ᱵᱟᱨ ᱫᱚᱞ ᱟᱠᱟᱱ ᱪᱮᱫ ᱞᱮᱠᱟ ᱱᱩᱠᱩ ᱠᱟᱛᱷᱟᱢ ᱢᱮᱛᱟ ᱠᱚᱣᱟ, ᱪᱮᱫ ᱞᱮᱠᱟ ᱛᱮᱠᱚ ᱥᱟᱹᱢᱩᱝᱚᱜᱼᱟ ᱥᱮ ᱪᱮᱫ ᱞᱮᱠᱟ ᱱᱚᱣᱟ ᱠᱟᱛᱷᱟ ᱪᱮᱫ ᱥᱟᱸᱫᱮᱥ ᱮᱢ ᱮᱢᱟ ᱠᱚᱣᱟ? ᱤᱧ ᱫᱚ ᱥᱟᱸᱫᱮᱥ ᱫᱚ ᱱᱤᱭᱟᱹ ᱜᱮᱧ ᱮᱢᱟ ᱠᱚᱣᱟ ᱡᱮ ᱡᱤᱱᱫᱜᱤ ᱨᱮᱭᱟᱜ ᱥᱚᱯᱷᱚᱨ ᱟᱹᱰᱤ ᱞᱟᱢᱵᱟ ᱜᱮᱭᱟ᱾ ᱟᱨ ᱱᱚᱣᱟ ᱫᱷᱟᱹᱨᱛᱤ ᱨᱮ ᱢᱤᱫ ᱛᱟᱦᱮᱸ ᱦᱚᱸ ᱵᱟᱵᱚ ᱛᱟᱦᱮᱱᱟ, ᱢᱮᱱᱠᱷᱟᱱ ᱥᱟᱢᱩᱦᱤᱠ ᱛᱮ ᱚᱠᱟ ᱞᱮᱠᱟ ᱵᱚ ᱡᱤᱱᱫᱜᱤ ᱵᱚ ᱜᱩᱡᱟᱹᱨ ᱵᱚᱥᱚᱨᱟ, ᱚᱱᱟᱜᱮ ᱤᱧ ᱫᱚ ᱵᱚᱞᱮ ᱢᱮᱛᱟᱣ ᱠᱚᱣᱟ, ᱵᱚᱞᱮ ᱫᱮ ᱵᱚ ᱡᱟᱢᱟᱜᱼᱟ ᱟᱨ ᱵᱚ ᱚᱱᱟ ᱨᱮᱭᱟᱜ ᱠᱟᱞᱠᱩᱞᱮᱥᱚᱱ ᱥᱚᱢᱟᱫᱷᱟᱱ ᱵᱚ ᱩᱰᱩᱠᱟ᱾ ᱤᱧᱟᱹᱜ ᱥᱟᱸᱫᱮᱥ ᱫᱚ ᱤᱱᱟᱹᱜ ᱜᱮ ᱛᱤᱧᱟ, ᱵᱮᱜᱚᱨ ᱡᱟᱢᱟ ᱛᱮᱫᱚ ᱵᱟᱝ ᱦᱩᱭᱩᱜᱼᱟ᱾ ᱦᱮᱸ, ᱟᱨ ᱱᱚᱜᱼᱚᱭ ᱛᱟᱦᱮᱸ ᱠᱟᱱᱟ ᱡᱟᱦᱟᱸ ᱫᱚ ᱩᱱᱤᱭᱟᱜ, ᱡᱟᱦᱟᱸ ᱥᱤᱵᱞᱟᱞ ᱴᱩᱰᱩ ᱛᱟᱦᱮᱸ ᱠᱟᱱᱟ, ᱱᱩᱭᱟᱜ ᱜᱮ ᱡᱟᱦᱟᱸ ᱱᱚᱣᱟ ᱠᱤᱥᱟᱹᱨᱤ ᱱᱩᱭᱟᱜ ᱠᱚ ᱡᱮᱨᱮᱫ ᱟᱠᱟᱫᱟ, ᱟᱨ ᱱᱩᱭᱟᱜ ᱜᱮ ᱱᱚᱣᱟ ᱪᱟᱥᱟᱵᱟᱥᱟ ᱱᱚᱠᱥᱟᱱ ᱮᱱ ᱛᱟᱭᱟ᱾ ᱟᱨ ᱱᱩᱭ ᱦᱚᱸ ᱱᱚᱜᱼᱚ ᱱᱚᱝᱠᱟ ᱟᱹᱰᱤ ᱩᱛᱟᱹᱨ ᱠᱟᱛᱷᱟ ᱱᱚᱣᱟ ᱟᱛᱳ ᱨᱮᱭᱟᱜ ᱟᱹᱰᱤ ᱩᱛᱟᱹᱨ ᱱᱚᱝᱠᱟᱱᱟᱜ ᱜᱷᱚᱴᱱᱟ ᱦᱩᱭᱩᱜ ᱠᱟᱱᱟ, ᱟᱨ ᱱᱚᱣᱟ ᱜᱷᱚᱴᱱᱟ ᱫᱚ ᱵᱟᱹᱭ ᱵᱟᱹᱭ ᱱᱚᱝᱠᱟ ᱵᱟᱲᱦᱟᱣ ᱪᱟᱞᱟᱜ ᱠᱟᱱᱟ ᱱᱩᱭᱟᱜ ᱠᱟᱛᱷᱟ ᱞᱮᱠᱟᱛᱮ᱾ ᱟᱨ ᱱᱚᱝᱠᱟ ᱡᱟᱦᱟᱸ ᱢᱮᱱᱟᱜᱼᱟ ᱱᱚᱣᱟ ᱪᱟᱱᱥᱟᱹᱨ ᱟᱛᱳ ᱨᱮ ᱱᱚᱝᱠᱟ ᱵᱟᱨ ᱫᱚᱞ ᱨᱮ ᱦᱚᱲ ᱠᱚ ᱦᱟᱹᱴᱤᱧ ᱟᱠᱟᱱᱟ, ᱟᱨ ᱚᱱᱟ ᱦᱟᱹᱴᱤᱧ ᱨᱮᱭᱟᱜ ᱱᱚᱣᱟ ᱠᱟᱨᱚᱱ ᱠᱟᱱ ᱜᱮᱭᱟ ᱡᱟᱦᱟᱸ ᱫᱚ ᱱᱚᱰᱮᱱᱟᱜ ᱦᱟᱢᱮᱥᱟ ᱱᱚᱣᱟ ᱵᱟᱹᱲᱤᱡ ᱜᱷᱚᱴᱱᱟ ᱜᱷᱟᱴᱟᱣ ᱤᱫᱤᱜ ᱠᱟᱱᱟ᱾ ᱟᱫᱚ ᱱᱚᱣᱟ ᱜᱮ ᱟᱯᱮ ᱥᱟᱱᱟᱢ ᱪᱟᱱᱥᱟᱹᱨ ᱨᱮᱱ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱱᱚᱝᱠᱟᱱᱟᱜ ᱜᱷᱚᱴᱱᱟ ᱡᱮᱢᱚᱱ ᱟᱞᱚ ᱦᱩᱭᱩᱜ, ᱱᱩᱭᱟᱜ ᱢᱮᱱ ᱠᱟᱱᱟ᱾ ᱟᱨ ᱚᱠᱟ ᱞᱮᱠᱟᱛᱮ ᱟᱛᱳ ᱥᱚᱢᱟᱡᱽ ᱱᱚᱣᱟ ᱢᱤᱫ ᱡᱩᱢ ᱛᱮ ᱪᱟᱞᱟᱜ, ᱟᱛᱳ ᱥᱩᱢᱩᱝ ᱛᱮ ᱪᱟᱞᱟᱜ, ᱱᱚᱣᱟ ᱜᱮ ᱟᱹᱯᱤᱞ ᱮ ᱫᱚᱦᱚᱭᱮᱫ ᱠᱟᱱᱟ᱾ ᱟᱨ ᱱᱤᱭᱟᱹ ᱠᱚ ᱢᱮᱱ ᱠᱟᱛᱮ ᱛᱤᱦᱤᱧ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱫ ᱠᱟᱱᱟ᱾ ᱟᱨ ᱵᱷᱤᱰᱤᱭᱳ ᱨᱮᱫᱚ ᱱᱮᱜᱼᱮ ᱱᱤᱱᱟᱹᱜ ᱦᱟᱹᱨᱤᱡ ᱜᱮᱭᱟ᱾ ᱟᱫᱚ ᱟᱯᱮ ᱥᱟᱱᱟᱢ ᱧᱮᱧᱮᱞᱤᱭᱟᱹ ᱠᱚ, ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ ᱨᱮ, ᱱᱟᱣᱟ ᱥᱚᱢᱚᱭ ᱨᱮ ᱟᱨ ᱱᱟᱣᱟ ᱦᱚᱲ ᱥᱚᱸᱜᱮ ᱱᱚᱝᱠᱟ ᱜᱮ ᱧᱟᱯᱟᱢ ᱦᱚᱪᱚ ᱵᱚᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾